ᱟᱵᱮᱱ ᱱᱚᱣᱟ ᱥᱟᱦᱮᱵᱽ ᱵᱤᱨ ᱯᱟᱥᱴᱟ ᱥᱮᱫ ᱦᱤᱡᱩᱜ ᱵᱮᱱ᱾ ᱤᱧ ᱞᱩᱜᱩᱵᱩᱨᱩ ᱜᱚᱰᱮᱛ, ᱤᱧ ᱥᱟᱶᱛᱮ ᱢᱮᱱᱟᱭᱟ ᱞᱩᱜᱩᱵᱩᱨᱩ ᱜᱷᱟᱱᱴᱟ ᱵᱟᱲᱮ ᱨᱤᱱᱤᱡ ᱱᱟᱭᱠᱮ ᱵᱟᱵᱟ, ᱥᱟᱶᱛᱮ ᱟᱵᱚ ᱱᱚᱣᱟ ᱵᱷᱚᱸᱡᱽ ᱫᱤᱥᱚᱢ, ᱡᱟᱦᱟᱸ ᱡᱮ ᱩᱲᱤᱥᱥᱟ ᱯᱚᱱᱚᱛ ᱵᱩᱸᱰᱩ ᱜᱚᱨᱟᱢ ᱨᱤᱱᱤᱡ ᱢᱟᱹᱡᱷᱤ ᱵᱟᱵᱟ ᱪᱷᱚᱴᱨᱟᱭ ᱦᱮᱢᱵᱨᱚᱢ, ᱥᱟᱶᱛᱮ ᱢᱟᱹᱡᱷᱤ ᱵᱟᱵᱟ ᱢᱮᱱᱟᱭᱟ ᱱᱚᱣᱟ ᱜᱚᱨᱟᱢ ᱨᱤᱱᱤᱡ ᱱᱤᱨᱢᱚᱞ ᱢᱩᱨᱢᱩ᱾ ᱟᱫᱚ ᱚᱱᱟ ᱥᱟᱶᱛᱮ ᱟᱨᱦᱚᱸ ᱜᱟᱛᱮ ᱠᱚ ᱢᱮᱱᱟᱜ ᱠᱚᱣᱟ᱾ ᱛᱮᱦᱮᱧ ᱟᱞᱮ ᱫᱚ ᱱᱚᱣᱟ ᱟᱡᱚᱫᱤᱭᱟᱹ ᱵᱩᱨᱩ ᱨᱮᱭᱟᱜ ᱥᱩᱛᱟᱹᱱ ᱴᱟᱺᱰᱤ ᱥᱩᱨ ᱨᱮ ᱢᱮᱱᱟᱜ ᱟᱠᱟᱫ, ᱱᱚᱜᱼᱚᱭ ᱵᱚ ᱧᱮᱞᱮᱫᱼᱟ, ᱡᱟᱦᱟᱸ ᱱᱚᱜᱼᱚᱭ ᱠᱷᱟᱲ ᱜᱮ ᱧᱮᱞᱚᱜ ᱠᱟᱱ, ᱱᱚᱣᱟ ᱫᱚ ᱪᱟᱢᱯᱟ ᱵᱟᱦᱟ ᱫᱟᱨᱮ᱾ ᱱᱚᱣᱟ ᱪᱟᱢᱯᱟ ᱵᱟᱦᱟ ᱫᱟᱨᱮ ᱵᱩᱴᱟᱹ ᱨᱮ ᱢᱮᱱᱟᱜ ᱞᱮᱭᱟ᱾ ᱱᱚᱣᱟ ᱪᱟᱢᱯᱟ ᱵᱟᱦᱟ ᱫᱚ ᱚᱱᱟᱛᱮ ᱱᱤᱛᱚᱜ ᱱᱚᱰᱮ ᱵᱚ ᱧᱮᱞ ᱧᱟᱢᱮᱫᱼᱟ, ᱥᱟᱠᱟᱢ ᱟᱨ ᱵᱟᱦᱟ ᱵᱟᱹᱱᱩᱜ ᱟᱱᱟᱝ, ᱢᱮᱱᱠᱷᱟᱱ ᱱᱚᱣᱟ ᱫᱚ ᱡᱤᱣᱤᱫ ᱜᱮᱭᱟ᱾ ᱟᱨ ᱱᱚᱣᱟ ᱫᱚ ᱡᱟᱦᱟᱸᱭ ᱜᱮ ᱯᱨᱚᱛᱷᱚᱢ ᱛᱮ ᱟᱵᱚᱨᱤᱱ ᱥᱮᱸᱫᱽᱨᱟ ᱠᱚᱲᱟ ᱱᱚᱰᱮ ᱠᱚ ᱥᱮᱴᱮᱨ ᱮᱱᱟ, ᱩᱱᱠᱩ ᱱᱚᱣᱟ ᱥᱟᱠᱟᱢ ᱟᱨ ᱵᱟᱦᱟ ᱫᱚᱠᱚ ᱦᱮᱴᱮᱡ ᱤᱫᱤ ᱠᱮᱜᱼᱟ᱾ ᱚᱱᱟ ᱫᱚ ᱟᱹᱰᱤ ᱥᱟᱹᱜᱩᱱᱟᱱᱟᱜ ᱠᱟᱱᱟ᱾ ᱟᱫᱚ ᱱᱤᱛᱚᱜ ᱟᱞᱮ ᱫᱚ ᱱᱟᱦᱟᱜ ᱱᱚᱜᱼᱚᱭ ᱮᱠᱷᱮᱱ ᱠᱷᱟᱲ ᱜᱮᱞᱮ ᱦᱮᱡ ᱧᱟᱢ ᱟᱠᱟᱜᱼᱟ, ᱢᱤᱫ ᱵᱟᱨ ᱥᱟᱠᱟᱢ ᱱᱚᱝᱠᱟ ᱤᱭᱟᱹ ᱟᱠᱟᱱᱟ, ᱥᱟᱨᱮᱡ ᱟᱠᱟᱱᱟ᱾ ᱟᱫᱚ ᱱᱚᱣᱟ ᱫᱚ ᱟᱹᱰᱤ ᱥᱟᱹᱜᱩᱱᱟᱱᱟᱜ ᱠᱟᱱᱟ᱾ ᱢᱟ ᱤᱱᱟᱹ ᱠᱷᱟᱱ ᱟᱯᱮ ᱫᱤᱥᱚᱢ ᱵᱚᱭᱦᱟ ᱠᱚᱧ ᱱᱮᱣᱛᱟᱭᱮᱫ ᱯᱮᱭᱟ, ᱦᱤᱡᱩᱜ ᱠᱟᱱ ᱥᱮᱨᱢᱟ ᱫᱚ ᱱᱚᱣᱟ ᱵᱟᱹᱭᱥᱟᱹᱠᱷ ᱵᱚᱸᱜᱟ ᱠᱩᱱᱟᱹᱢᱤ ᱫᱮᱞᱟᱵᱚᱱ ᱟᱡᱚᱫᱤᱭᱟᱹ ᱵᱩᱨᱩ ᱥᱮᱸᱫᱽᱨᱟ, ᱟᱨ ᱟᱵᱚᱣᱟᱜ ᱠᱚᱲᱟ ᱦᱚᱯᱚᱱᱟᱜ ᱢᱟᱹᱱ ᱥᱚᱢᱢᱟᱱ ᱵᱚ ᱫᱚᱦᱚᱭᱟ, ᱟᱨ ᱟᱵᱚᱣᱟᱜ ᱱᱚᱣᱟ ᱟᱡᱚᱫᱤᱭᱟᱹ ᱵᱩᱨᱩ ᱡᱟᱭᱡᱩᱜᱽ ᱵᱟᱧᱪᱟᱣ ᱵᱚ ᱫᱚᱦᱚᱭᱟ᱾ ᱢᱟ ᱱᱤᱭᱟᱹ ᱜᱮ ᱟᱯᱮ ᱠᱚᱴᱷᱮᱱ ᱱᱮᱦᱚᱨᱤᱧ ᱫᱚᱦᱚᱭᱮᱫᱼᱟ᱾ ᱱᱚᱣᱟ ᱜᱮ ᱢᱮᱱ ᱠᱟᱛᱮᱫ ᱢᱟ ᱥᱟᱱᱟᱢ ᱫᱤᱥᱚᱢ ᱦᱚᱲ ᱠᱚ ᱞᱟᱥᱟᱲᱦᱮᱫ ᱡᱚᱦᱟᱨᱤᱧ ᱪᱟᱞ ᱟᱯᱮ ᱠᱟᱱᱟ᱾